ᱨᱚᱵᱤ ᱦᱟᱸᱥᱫᱟ ᱢᱤᱫᱴᱟᱝ ᱥᱟᱹᱦᱤ ᱯᱞᱮᱥᱢᱮᱱᱴ, ᱨᱚᱵᱤ ᱦᱟᱸᱥᱫᱟ ᱢᱤᱫᱴᱟᱝ ᱜᱳᱞ᱾ Most convincing of crosses. Robi Hansda is through, and Robi Hansda pokes it in. An invisible force. ᱟᱨ ᱳᱭᱮᱥᱴ ᱵᱮᱝᱜᱚᱞ 7 ᱵᱚᱪᱷᱚᱨ ᱯᱚᱨᱮ ᱥᱚᱱᱛᱳᱥ ᱴᱨᱚᱯᱷᱤ ᱫᱟᱲᱮᱭᱮᱱᱟᱭ, ᱚᱱᱟ ᱦᱚᱸ ᱠᱮᱨᱚᱞ ᱴᱤᱢ ᱦᱟᱨᱟᱣ ᱠᱟᱛᱮ᱾ The boys, they have all worked hard. You can see the smiles, the champions. ᱛᱮᱦᱮᱧᱟᱜ ᱵᱷᱤᱰᱤᱭᱳ ᱨᱮᱫᱚ ᱚᱱᱠᱟᱱᱤᱡ ᱥᱟᱱᱛᱟᱲᱤ ᱯᱷᱩᱴᱵᱚᱞ ᱵᱟᱨᱮ ᱛᱮᱵᱚᱱ ᱵᱟᱲᱟᱭᱟ, ᱡᱟᱦᱟᱸᱭ ᱫᱚ 2024-25 ᱨᱮ ᱡᱟᱹᱥᱛᱤ ᱜᱮ ᱯᱷᱮᱢᱟᱥ ᱞᱮᱱ ᱛᱟᱦᱮᱸᱫ ᱮ᱾ ᱟᱨ ᱥᱚᱱᱛᱳᱥ ᱴᱨᱚᱯᱷᱤ ᱨᱮ 12 ᱜᱳᱞ ᱮᱢ ᱟᱛᱮ ᱟᱡ ᱨᱮᱠᱚᱨᱰ ᱮ ᱵᱮᱱᱟᱣ ᱞᱮᱫᱟᱭ᱾ ᱟᱡ ᱚᱱᱟ 12 ᱜᱳᱞ ᱠᱷᱟᱹᱛᱤᱨ ᱛᱮ ᱯᱞᱮᱭᱟᱨ ᱚᱯᱷ the tournament ᱥᱟᱶᱛᱮ ᱢᱮᱱ ᱚᱯᱷ the match ᱦᱚᱸᱠᱚ ᱥᱚᱱᱢᱟᱱᱤᱛ ᱞᱮᱫᱮ ᱛᱟᱦᱮᱸᱫ᱾ ᱩᱱᱤ ᱫᱚᱭ ᱦᱩᱭᱩᱜ ᱠᱟᱱᱟᱭ ᱨᱚᱵᱤ ᱦᱟᱸᱥᱫᱟ᱾ 6 ᱥᱮ 7 ᱵᱚᱪᱷᱚᱨ ᱢᱟᱲᱟᱝ ᱨᱮ ᱨᱚᱵᱤ ᱦᱟᱸᱥᱫᱟ ᱛᱟᱹᱠᱤᱱᱤᱡ ᱟᱡ ᱵᱟᱵᱟ ᱫᱚᱭ ᱵᱚᱸᱜᱟ ᱛᱟᱞᱟ ᱟᱠᱟᱱᱟᱭ᱾ ᱵᱟᱵᱟ ᱵᱟᱹᱱᱩᱜ ᱮᱭᱟ, ᱢᱮᱱᱠᱷᱟᱱ ᱟᱭᱳ ᱢᱮᱱᱟᱭᱟ᱾ ᱚᱲᱟᱜ ᱨᱮ ᱮᱨᱟ ᱛᱟᱹᱠᱤᱱ ᱢᱮᱱᱟᱭᱟᱭ᱾ ᱚᱱᱟ ᱥᱟᱶᱛᱮ ᱢᱤᱫᱴᱟᱝ ᱦᱩᱰᱤᱧ ᱦᱩᱰᱤᱧ ᱜᱤᱫᱽᱨᱟᱹ ᱛᱟᱹᱠᱤᱱ ᱢᱮᱱᱟᱭᱟᱭ᱾ ᱚᱱᱠᱟᱱ ᱯᱷᱮᱢᱤᱞᱤ ᱠᱷᱚᱱᱮ ᱦᱮᱡ ᱟᱠᱟᱱ ᱨᱚᱵᱤ ᱦᱟᱸᱥᱫᱟ ᱛᱟᱹᱠᱤᱱ ᱫᱚ ᱠᱷᱮᱞ ᱮᱫᱼᱟ ᱠᱤᱱ ᱯᱷᱩᱴᱵᱚᱞ ᱥᱴᱮᱴ ᱣᱟᱭᱤᱡ ᱨᱮ᱾ ᱩᱱᱠᱤᱱ ᱫᱚ ᱥᱚᱱᱛᱳᱥ ᱴᱨᱚᱯᱷᱤ ᱨᱮ ᱢᱤᱫ ᱧᱩᱛᱩᱢ ᱠᱤᱱ ᱟᱨᱡᱟᱣ ᱠᱮᱜᱼᱟ᱾ ᱥᱚᱱᱛᱳᱥ ᱴᱨᱚᱯᱷᱤ ᱨᱮ ᱡᱟᱦᱟᱸ ᱠᱷᱮᱞ ᱦᱩᱭᱩᱜ ᱠᱟᱱ ᱛᱟᱦᱮᱸᱫ, ᱚᱱᱟ ᱠᱷᱮᱞ ᱨᱮᱫᱚ ᱨᱚᱵᱤ ᱦᱟᱸᱥᱫᱟ 12 ᱜᱳᱞᱮ ᱮᱢ ᱞᱮᱫ ᱛᱟᱦᱮᱸᱫ ᱮ᱾ ᱚᱱᱟ ᱥᱟᱶᱛᱮ ᱯᱷᱟᱭᱱᱟᱞ ᱫᱚ ᱠᱮᱨᱚᱞ ᱴᱤᱢ ᱥᱟᱞᱟᱜ ᱠᱚ ᱠᱷᱮᱞᱮᱫ ᱛᱟᱦᱮᱸᱫ᱾ ᱚᱱᱟ ᱠᱷᱮᱞ ᱨᱮᱫᱚ ᱨᱚᱵᱤ ᱦᱟᱸᱥᱫᱟ ᱢᱩᱪᱟᱹᱫ ᱚᱠᱛᱚ ᱨᱮ ᱢᱤᱫᱴᱟᱝ ᱮ ᱜᱳᱞ ᱮᱢ ᱠᱮᱜᱼᱟᱭ᱾ ᱚᱱᱟ ᱥᱟᱶᱛᱮ ᱥᱚᱱᱛᱳᱥ ᱴᱨᱚᱯᱷᱤ ᱠᱚ ᱫᱟᱲᱮᱭᱮᱱᱟ᱾ ᱟᱨ ᱥᱤᱨᱯᱟᱹ ᱞᱮᱠᱟᱛᱮ ᱫᱚ ᱯᱟᱨᱥᱚᱱᱟᱞ ᱨᱚᱵᱤ ᱦᱟᱸᱥᱫᱟ ᱫᱚ 1 ᱞᱟᱠᱷ ᱴᱟᱠᱟ ᱨᱮᱱᱟᱜ ᱪᱮᱠ ᱮ ᱧᱟᱢ ᱟᱠᱟᱫᱼᱟᱭ᱾ ᱳᱭᱮᱥᱴ ᱵᱮᱝᱜᱚᱞ ᱨᱤᱱᱤᱡ ᱥᱚᱨᱠᱟᱨ, ᱡᱟᱦᱟᱸᱭ ᱫᱚ ᱢᱚᱢᱚᱛᱟ ᱵᱟᱱᱟᱨᱡᱤ, ᱜᱷᱳᱥᱚᱱᱟ ᱠᱮᱜᱼᱟᱭ ᱡᱮ ᱨᱚᱵᱤ ᱦᱟᱸᱥᱫᱟ ᱫᱚ ᱥᱚᱨᱠᱟᱨ ᱪᱟᱹᱠᱨᱤ ᱧᱟᱢᱟᱭ᱾ ᱟᱨ ᱨᱚᱵᱤ ᱦᱟᱸᱥᱫᱟ ᱥᱩᱢᱩᱝ ᱫᱚ ᱵᱟᱝᱜᱮ, ᱨᱚᱵᱤ ᱦᱟᱸᱥᱫᱟ ᱥᱟᱶᱛᱮ ᱡᱟᱦᱟᱸᱭ ᱥᱚᱱᱛᱳᱥ ᱴᱨᱚᱯᱷᱤ ᱨᱮᱠᱚ ᱠᱷᱮᱞᱮᱫ ᱛᱟᱦᱮᱸᱫ ᱳᱭᱮᱥᱴ ᱵᱮᱝᱜᱚᱞ ᱨᱮ ᱴᱤᱢ, ᱱᱩᱠᱩ ᱥᱟᱱᱟᱢ ᱥᱚᱨᱠᱟᱨ ᱪᱟᱹᱠᱨᱤ ᱠᱚ ᱧᱟᱢᱟ᱾ ᱱᱚᱣᱟ ᱫᱚ ᱢᱚᱢᱚᱛᱟ ᱵᱟᱱᱟᱨᱡᱤ ᱞᱟᱹᱭ ᱠᱟᱜᱼᱟᱭ᱾ এবং বাংলার জন্য এই সম্মান নিয়ে এসছে। স্পোর্টস ডিপার্টমেন্টে একটা এদের চাকরি দেওয়ার ব্যবস্থা করা হোক, যেটা হচ্ছে খেলাধুলা করেও।